ᱡᱚᱛᱚ ᱠᱷᱚᱱ ᱠᱚᱥᱴᱚ ᱜᱮᱭᱟ ᱤᱭᱩᱴᱩᱵᱽ ᱨᱮ ᱴᱤᱠᱟᱹᱣ ᱛᱟᱦᱮᱱ᱾ ᱛᱚ ᱱᱤᱭᱟᱹ ᱯᱞᱟᱴᱯᱷᱚᱨᱢ ᱨᱮᱫᱚ ᱤᱧ ᱟᱢ ᱞᱮᱠᱟᱱ ᱟᱹᱰᱤ ᱟᱭᱢᱟ ᱦᱚᱲ ᱜᱮ ᱱᱚᱣᱟ ᱯᱞᱟᱴᱯᱷᱚᱨᱢ ᱨᱮ ᱴᱤᱠᱟᱹᱣ ᱛᱟᱦᱮᱸ ᱛᱚᱠᱷᱚᱱ ᱜᱮ ᱫᱟᱲᱮᱭᱟᱜᱼᱟ ᱵᱚ, ᱟᱵᱚᱣᱟᱜ ᱢᱚᱱ ᱠᱷᱚᱱ ᱡᱚᱠᱷᱚᱱ ᱱᱚᱣᱟ ᱯᱞᱟᱴᱯᱷᱚᱨᱢ ᱦᱟᱛᱟᱣ ᱟᱵᱚ ᱥᱮ ᱠᱟᱹᱢᱤ ᱨᱮᱱᱟᱜ ᱠᱩᱨᱩᱢᱩᱴᱩ ᱞᱟᱜᱟᱜ ᱟᱵᱚ, ᱚᱱᱟ ᱢᱟᱲᱟᱝ ᱨᱮᱫᱚ ᱜᱟᱭᱤᱥ ᱵᱟᱝᱟ᱾ ᱟᱹᱰᱤ ᱟᱭᱢᱟ ᱦᱚᱲ ᱢᱮᱱᱟᱜ ᱠᱚᱣᱟ ᱤᱭᱩᱴᱩᱵᱽ ᱨᱮ ᱟᱨᱱᱤᱝ ᱞᱟᱹᱜᱤᱫ ᱛᱮ ᱦᱤᱡᱩᱜ ᱟᱠᱚ᱾ ᱤᱭᱩᱴᱩᱵᱽ ᱨᱮ ᱡᱚᱠᱷᱚᱡ ᱜᱮ ᱟᱨᱱᱤᱝ ᱵᱟᱝ ᱜᱟᱱᱚᱜ ᱠᱟᱱᱟ ᱥᱮ ᱤᱭᱩᱴᱩᱵᱽ ᱨᱮ ᱵᱮᱱᱟᱣᱮᱱᱟ, ᱵᱮᱱᱟᱣ ᱠᱮᱫᱟᱭ ᱵᱷᱤᱰᱤᱭᱳ, ᱵᱷᱤᱰᱤᱭᱳ ᱠᱚ ᱵᱟᱝ ᱨᱟᱜ ᱞᱮᱱ ᱛᱟᱭᱟ, ᱵᱷᱤᱰᱤᱭᱳ ᱠᱚ ᱵᱟᱝ ᱵᱷᱟᱭᱨᱟᱞ ᱞᱮᱱ ᱛᱟᱭᱟ, ᱩᱱ ᱠᱷᱟᱡ ᱜᱮ ᱪᱤᱠᱟᱹ ᱠᱮᱫᱟᱭ, ᱟᱫᱚ ᱤᱭᱩᱴᱩᱵᱽ ᱯᱞᱟᱴᱯᱷᱚᱨᱢ ᱨᱮ ᱵᱷᱤᱰᱤᱭᱳ ᱵᱟᱭ ᱟᱹᱜᱩ ᱞᱮᱜᱼᱟᱭ ᱥᱮ ᱵᱟᱭ ᱵᱷᱤᱰᱤᱭᱳ ᱠᱚᱨᱟᱣ ᱞᱮᱜᱼᱟᱭ᱾ ᱟᱫᱚ ᱤᱭᱩᱴᱩᱵᱽ ᱯᱞᱟᱴᱯᱷᱚᱨᱢ ᱨᱮ ᱵᱟᱹᱭ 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 ᱛᱮ ᱤᱭᱩᱴᱩᱵᱽ ᱫᱚ ᱵᱟᱹᱜᱤᱭᱟᱫᱟᱭ᱾ ᱛᱚ ᱱᱩᱠᱩ ᱠᱚ ᱞᱟᱹᱜᱤᱫ ᱫᱚ ᱤᱭᱩᱴᱩᱵᱽ ᱫᱚ ᱵᱟᱝ ᱠᱟᱱᱟ᱾ ᱤᱭᱩᱴᱩᱵᱽ ᱫᱚ ᱚᱱᱠᱟᱱ ᱦᱚᱲ ᱠᱚ ᱞᱟᱹᱜᱤᱫ ᱠᱟᱱᱟ ᱡᱟᱦᱟᱸᱭ ᱟᱠᱚ ᱚᱨᱤᱡᱤᱱᱟᱞ ᱠᱚᱱᱴᱮᱱᱴ ᱮᱵᱷᱨᱤᱰᱮ ᱢᱤᱫᱴᱮᱱ ᱠᱟᱛᱮ ᱟᱲᱟᱜᱟ ᱠᱚ, ᱪᱟᱦᱮ ᱦᱚᱲ ᱠᱚ ᱧᱮᱞ ᱠᱮᱫ ᱵᱟᱠᱚ ᱧᱮᱞ ᱠᱮᱫ, ᱤᱭᱩᱴᱩᱵᱽ ᱫᱚ ᱱᱚᱝᱠᱟᱱ ᱦᱚᱲ ᱠᱚ ᱞᱟᱹᱜᱤᱫ ᱠᱟᱱᱟ᱾ ᱟᱨ ᱤᱭᱩᱴᱩᱵᱽ ᱨᱮᱫᱚ ᱜᱟᱭᱤᱥ ᱢᱤᱫ ᱫᱤᱱ ᱨᱮᱫᱚ ᱥᱟᱯᱳᱨᱴ ᱵᱟᱝ ᱧᱟᱢᱟᱢ᱾ ᱤᱭᱩᱴᱩᱵᱽ ᱨᱮ ᱴᱤᱠᱟᱹᱣ ᱛᱟᱦᱮᱸ ᱢᱩᱥᱠᱤᱞ ᱜᱮᱭᱟ, ᱠᱟᱨᱚᱱ ᱟᱵᱚ ᱫᱚ ᱨᱮᱸᱜᱮᱡ ᱦᱚᱲ ᱠᱟᱱᱟ ᱵᱚ᱾ ᱟᱵᱚ ᱠᱟᱹᱢᱤ ᱞᱮᱠᱷᱟᱱᱮ ᱯᱩᱭᱥᱟᱹ ᱦᱤᱡᱩᱜᱼᱟ, ᱟᱨ ᱯᱩᱭᱥᱟᱹ ᱦᱮᱡ ᱞᱮᱠᱷᱟᱱ ᱟᱵᱚᱣᱟᱜ ᱫᱤᱱ ᱪᱟᱞᱟᱜᱼᱟ᱾ ᱤᱱᱠᱟᱹᱱ ᱥᱤᱪᱩᱭᱮᱥᱚᱱ ᱟᱵᱚᱣᱟᱜ ᱫᱚ᱾ ᱛᱚ ᱱᱤᱛᱚᱜ ᱟᱢ ᱤᱭᱩᱴᱩᱵᱽ ᱯᱞᱟᱴᱯᱷᱚᱨᱢ ᱨᱮ ᱵᱷᱤᱰᱤᱭᱳ ᱵᱮᱱᱟᱣ ᱠᱮᱫᱟ, ᱡᱩᱫᱤ ᱥᱟᱯᱳᱨᱴ ᱮᱢ ᱧᱟᱢ ᱠᱮᱫ ᱠᱷᱟᱱ ᱵᱷᱟᱹᱜᱤ ᱜᱮᱭᱟ, ᱟᱨ ᱵᱟᱝ ᱧᱟᱢ ᱠᱮᱫ ᱠᱷᱟᱱᱮᱢ ᱫᱚ ᱱᱚᱣᱟ ᱯᱞᱟᱴᱯᱷᱚᱨᱢ ᱴᱤᱠᱟᱹᱣ ᱛᱟᱦᱮᱸ ᱪᱤᱠᱟᱹᱛᱮᱢ ᱫᱟᱲᱮᱭᱟᱜᱼᱟ? ᱟᱢᱟᱜ ᱱᱤᱡᱮᱨᱟᱜ ᱞᱟᱭᱤᱯᱷ ᱢᱮᱱᱟᱜ ᱛᱟᱢᱟ, ᱱᱤᱡᱮᱨᱟᱜ ᱯᱷᱮᱢᱮᱞᱤ ᱢᱮᱱᱟᱜ ᱛᱟᱢᱟ, ᱚᱱᱟ ᱨᱮᱦᱚᱸ ᱛᱚ ᱴᱟᱭᱤᱢ ᱮᱢ ᱦᱩᱭᱩᱜ ᱛᱟᱢᱟ ᱥᱮ᱾ ᱯᱩᱭᱥᱟᱹ ᱡᱩᱫᱤ ᱵᱟᱝ ᱟᱹᱜᱩ ᱫᱟᱲᱮᱭᱟᱜᱼᱟᱢ, ᱚᱲᱟᱜ ᱨᱮᱱ ᱮᱸᱜᱟᱛ ᱟᱯᱟᱛ ᱮᱜᱮᱨ ᱢᱮᱭᱟ ᱠᱚ ᱡᱮ, "ᱵᱟᱹᱵᱩ, ᱪᱮᱫ ᱮᱢ ᱪᱤᱠᱟᱹ ᱵᱟᱲᱟᱭᱮᱫᱟ? ᱯᱩᱭᱥᱟᱹ ᱵᱟᱝ ᱤᱱᱠᱟᱢ ᱫᱟᱲᱮᱭᱟᱜ ᱠᱟᱱᱟᱢ, ᱚᱲᱟᱜ ᱨᱮ ᱡᱚᱢᱮᱜᱼᱟᱢ ᱟᱨ ᱦᱮᱱᱟᱢᱟ ᱟᱨ ᱛᱟᱦᱮᱱᱟ᱾" ᱚᱱᱠᱟ ᱞᱟᱹᱭ ᱞᱮᱠᱷᱟᱱ ᱢᱟ ᱜᱟᱭᱤᱥ ᱵᱟᱝ ᱜᱟᱱᱚᱜᱼᱟ᱾ ᱡᱟᱦᱟᱸᱭ ᱦᱚᱲ ᱜᱮ ᱦᱟᱱᱟ ᱵᱟᱝ ᱱᱚᱣᱟ ᱠᱟᱛᱷᱟ ᱫᱚ ᱞᱟᱹᱭᱟᱢ ᱜᱮ, ᱛᱚᱠᱷᱚᱱ ᱜᱮ ᱢᱟᱭᱤᱱᱰ ᱨᱮ, ᱛᱚᱠᱷᱚᱱ ᱫᱚ ᱢᱚᱱᱮ ᱨᱮ ᱞᱟᱜᱟᱜ ᱛᱟᱢᱟ, ᱤᱥ, ᱤᱧ ᱢᱤᱫᱴᱟᱝ ᱵᱮᱠᱟᱨ ᱠᱚᱲᱟ ᱜᱤᱫᱽᱨᱟᱹ ᱠᱟᱹᱱᱟᱹᱧ ᱵᱟ ᱵᱮᱠᱟᱨ ᱠᱩᱲᱤ ᱜᱤᱫᱽᱨᱟᱹ ᱠᱟᱹᱱᱟᱹᱧ ᱥᱮ ᱵᱮᱠᱟᱨ ᱡᱟᱦᱟᱸᱭ ᱜᱮ ᱠᱟᱱᱟᱭ, ᱤᱧ ᱡᱩᱫᱤ ᱵᱟᱝ ᱠᱟᱹᱢᱤᱭᱟᱹᱧ, ᱥᱟᱹᱨᱤ ᱜᱮ ᱤᱧᱟᱹᱜ ᱫᱤᱱ ᱦᱚᱸ ᱵᱟᱝ ᱪᱟᱞᱟᱜᱼᱟ᱾ ᱥᱚᱛᱛᱤ ᱤᱧᱟᱹᱜ ᱯᱷᱮᱢᱮᱞᱤ ᱱᱚᱝᱠᱟ ᱥᱤᱪᱩᱭᱮᱥᱚᱱ ᱨᱮ ᱛᱟᱦᱮᱱᱟᱠᱚ, ᱚᱱᱟ ᱢᱟ ᱤᱧ ᱧᱮᱞᱛᱮ ᱵᱟᱝ ᱥᱟᱦᱟ ᱫᱟᱲᱮᱭᱟᱜ ᱟᱹᱧ᱾ ᱛᱚ ᱩᱱᱠᱷᱟᱱ ᱛᱮᱜᱮ ᱪᱤᱠᱟᱹᱭᱟᱢ, ᱟᱫᱚ ᱟᱢ ᱱᱚᱣᱟ ᱯᱞᱟᱴᱯᱷᱚᱨᱢ ᱨᱮᱫᱚ ᱵᱟᱹᱜᱤᱭᱟᱫᱟᱢ, ᱠᱟᱹᱢᱤ ᱠᱟᱹᱢᱤ ᱛᱮ ᱱᱚᱰᱮ ᱜᱮᱢ ᱵᱟᱹᱜᱤᱭᱟᱫᱟ᱾ ᱟᱫᱚ ᱟᱢ ᱮᱴᱟᱜ ᱠᱟᱹᱢᱤ ᱠᱟᱡᱽ ᱠᱚᱢ ᱩᱭᱦᱟᱹᱨ ᱠᱮᱫᱟ, ᱮᱴᱟᱜ ᱠᱟᱹᱢᱤ ᱠᱟᱡᱽ ᱨᱮ ᱢᱚᱱ ᱞᱟᱜᱟᱣ ᱠᱮᱫᱟ, ᱱᱚᱰᱮ ᱟᱨᱱᱤᱝ ᱦᱤᱡᱩᱜ ᱠᱟᱱᱟ ᱟᱨ ᱱᱚᱣᱟ ᱯᱞᱟᱴᱯᱷᱚᱨᱢ ᱨᱮᱫᱚ ᱰᱷᱤᱞᱟᱹᱣ ᱜᱤᱰᱤ ᱠᱮᱫᱟᱢ᱾ ᱛᱚ ᱱᱩᱠᱩ ᱠᱚ ᱞᱟᱹᱜᱤᱫ ᱫᱚ ᱱᱚᱣᱟ ᱯᱞᱟᱴᱯᱷᱚᱨᱢ ᱫᱚ ᱜᱟᱭᱤᱥ ᱵᱟᱝ ᱠᱟᱱᱟ᱾ ᱱᱚᱣᱟ ᱯᱞᱟᱴᱯᱷᱚᱨᱢ ᱫᱚ ᱱᱩᱠᱩ ᱠᱚ ᱞᱟᱹᱜᱤᱫ ᱠᱟᱱᱟ, ᱡᱟᱦᱟᱸᱭ ᱱᱚᱣᱟ ᱯᱞᱟᱴᱯᱷᱚᱨᱢ ᱥᱟᱶᱛᱮ ᱟᱡ ᱮᱴᱟᱜ ᱯᱞᱟᱴᱯᱷᱚᱨᱢ ᱨᱮᱦᱚᱸ ᱠᱟᱹᱢᱤ ᱠᱟᱱᱟᱭ᱾ ᱯᱩᱭᱥᱟᱹ ᱢᱟ ᱤᱱᱠᱟᱢ ᱟᱢ ᱦᱚᱸ ᱦᱩᱭᱩᱜ ᱛᱟᱢᱟ, ᱤᱧ ᱦᱚᱸ ᱦᱩᱭᱩᱜ ᱛᱤᱧᱟᱹ, ᱡᱟᱦᱟᱸ ᱛᱤᱱᱟᱹᱜ ᱜᱮ ᱢᱟᱹᱱᱢᱤ ᱢᱮᱱᱟᱜ ᱠᱚᱣᱟ ᱡᱷᱚᱛᱚ ᱦᱚᱲ ᱜᱮ ᱤᱱᱠᱟᱢ ᱦᱩᱭᱩᱜ ᱛᱟᱵᱚᱱᱟ᱾ ᱵᱟᱴ ᱚᱠᱚᱭ ᱵᱟᱠᱚ ᱤᱱᱠᱟᱢ ᱟᱠᱚ, ᱱᱩᱠᱩᱣᱟᱜ ᱠᱟᱛᱷᱟ ᱫᱚ ᱵᱟᱵᱚ ᱥᱟᱵᱟᱵᱚ᱾ ᱠᱟᱨᱚᱱ ᱫᱩᱱᱤᱭᱟᱹ ᱨᱮ ᱱᱚᱝᱠᱟᱱ ᱦᱚᱲ ᱦᱚᱸ ᱢᱮᱱᱟᱜ ᱠᱚᱣᱟ ᱡᱮ ᱟᱠᱚ ᱫᱚ ᱥᱩᱫᱷᱩ ᱡᱚᱢᱟᱜ ᱧᱟᱢ ᱞᱮᱠᱷᱟᱱ ᱜᱮ ᱠᱟᱛᱷᱟ ᱪᱟᱵᱟᱭᱮᱱ ᱛᱟᱠᱚᱣᱟ, ᱤᱱᱠᱟᱢ ᱨᱮᱱᱟᱜ ᱫᱚᱨᱠᱟᱨ ᱵᱟᱹᱪᱩᱜᱼᱟ᱾ ᱟᱯᱷᱨᱤᱠᱟ ᱨᱮ ᱮᱠᱷᱚᱱ ᱢᱤᱫᱴᱤᱡ ᱥᱨᱮᱱᱤ ᱦᱚᱲ ᱢᱮᱱᱟᱜ ᱠᱚᱣᱟ ᱡᱮ ᱱᱩᱠᱩ ᱵᱟᱝ ᱤᱱᱠᱟᱢ ᱠᱟᱛᱮ ᱨᱮᱦᱚᱸ, ᱢᱟᱱᱮ, ᱮᱢᱱᱤ ᱚᱲᱟᱜ ᱦᱚᱸ ᱵᱟᱠᱚ ᱛᱮᱭᱟᱨ ᱠᱟᱫᱟ, ᱮᱢᱱᱤ ᱵᱚᱱ ᱨᱮᱜᱮ ᱛᱟᱦᱮᱱᱟᱠᱚ᱾ ᱚᱸᱰᱮ ᱜᱮ ᱛᱟᱦᱮᱸ ᱠᱟᱛᱮ ᱟᱠᱚᱣᱟᱜ ᱡᱤᱵᱚᱱ ᱢᱟᱱᱮ ᱚᱛᱤᱵᱟᱦᱤᱛᱚ ᱛᱟᱠᱚᱣᱟ ᱠᱚ, ᱚᱱᱮ ᱚᱱᱠᱟ ᱥᱤᱪᱩᱭᱮᱥᱚᱱ᱾ ᱛᱚ ᱟᱵᱚ ᱦᱚᱸ ᱱᱚᱝᱠᱟᱱ ᱞᱮᱠᱟᱱ ᱢᱟ ᱦᱚᱲ ᱵᱟᱝ ᱠᱟᱱᱟ ᱵᱚ, ᱟᱵᱚ ᱫᱚ ᱥᱚᱵᱵᱷᱚ ᱥᱚᱢᱟᱡᱽ ᱨᱮ ᱦᱮᱱᱟᱜ ᱵᱚᱱᱟ, ᱤᱱᱰᱤᱭᱟ ᱞᱮᱠᱟᱱ ᱠᱟᱱᱴᱨᱤ ᱨᱮ ᱢᱮᱱᱟᱜ ᱵᱚᱱᱟ᱾ ᱱᱚᱰᱮ ᱡᱷᱚᱛᱚ ᱦᱚᱲ ᱜᱮ ᱢᱟᱹᱱᱤ ᱛᱟᱭᱱᱚᱢ ᱨᱮᱜᱮ ᱫᱟᱹᱲᱮᱜᱼᱟ ᱠᱚ, ᱟᱨ ᱟᱯᱱᱟᱨ ᱢᱟᱹᱱᱤ ᱛᱟᱭᱱᱚᱢ ᱨᱮ ᱡᱩᱫᱤ ᱵᱟᱢ ᱫᱟᱹᱲᱟ, ᱟᱢ ᱫᱚ ᱛᱟᱭᱱᱚᱢ ᱥᱮᱫ ᱨᱮᱜᱮᱢ ᱛᱟᱦᱮᱱᱟ ᱥᱮ᱾ ᱠᱟᱛᱷᱟ ᱫᱚ ᱦᱩᱭᱩᱜ ᱠᱟᱱᱟ ᱚᱱᱮ ᱚᱱᱠᱟ᱾ ᱛᱚ ᱡᱷᱚᱛᱚ ᱦᱚᱲ ᱜᱮ ᱱᱚᱣᱟ ᱯᱞᱟᱴᱯᱷᱚᱨᱢ ᱨᱮᱫᱚ ᱥᱟᱯᱳᱨᱴ ᱧᱟᱢ ᱟᱵᱚ, ᱚᱠᱚᱭ ᱫᱚ ᱯᱩᱭᱞᱩ ᱟᱨ ᱚᱠᱚᱭ ᱫᱚ ᱯᱚᱨᱮ᱾ ᱛᱚᱵᱮ ᱱᱚᱰᱮ ᱫᱚ ᱫᱷᱳᱨᱡᱚ ᱥᱟᱵ ᱠᱟᱛᱮ, ᱢᱚᱱ ᱥᱛᱷᱤᱨ ᱫᱚᱦᱚ ᱠᱟᱛᱮ ᱱᱚᱰᱮ ᱠᱟᱹᱢᱤ ᱦᱩᱭᱩᱜ ᱛᱟᱢᱟ, ᱛᱚᱵᱮ ᱟᱢ ᱱᱚᱣᱟ ᱯᱞᱟᱴᱯᱷᱚᱨᱢ ᱨᱮ ᱥᱟᱯᱳᱨᱴ ᱮᱢ ᱧᱟᱢᱟ᱾ ᱟᱨ ᱵᱟᱝᱠᱷᱟᱱ ᱫᱚ ᱜᱟᱭᱤᱥ, ᱚᱱᱟ ᱯᱞᱟᱴᱯᱷᱚᱨᱢ ᱨᱮ ᱴᱤᱠᱟᱹᱣ ᱛᱟᱦᱮᱱ ᱟᱹᱰᱤ ᱜᱟᱱ ᱜᱮ ᱢᱩᱥᱠᱤᱞ ᱜᱮᱭᱟ᱾